ᱡᱚᱦᱟᱨ ᱜᱮ, ᱫᱤᱥ ᱦᱩᱫᱤᱥ ᱪᱮᱱᱮᱞ ᱠᱷᱚᱱᱟᱜ ᱤᱧ ᱜᱮ ᱥᱟᱶᱨᱤ ᱦᱮᱢᱵᱨᱚᱢ᱾ ᱛᱮᱦᱮᱧ ᱟᱵᱚ ᱠᱚ ᱛᱟᱞᱟᱨᱮ ᱢᱤᱫᱴᱟᱝ ᱜᱷᱟᱨᱮᱞᱩ ᱱᱩᱥᱠᱟ ᱟᱹᱜᱩ ᱠᱟᱛᱮᱧ ᱦᱮᱡ ᱟᱠᱟᱱᱟ᱾ ᱚᱱᱟ ᱜᱷᱟᱨᱮᱞᱩ ᱱᱩᱥᱠᱟ ᱫᱚ ᱦᱩᱭᱩᱜ ᱠᱟᱱᱟ ᱠᱚᱲᱟᱢ ᱦᱟᱹᱥᱩ᱾ ᱠᱚᱲᱟᱢ ᱦᱟᱹᱥᱩ ᱢᱮᱱᱫᱚ ᱡᱚᱛᱚ ᱠᱚᱲᱟᱢ ᱦᱟᱹᱥᱩ ᱫᱚ ᱦᱟᱨᱴ ᱮᱴᱮᱠ ᱫᱚ ᱵᱟᱝ ᱠᱟᱱᱟ, ᱟᱨ ᱡᱚᱛᱚ ᱦᱟᱨᱴ ᱮᱴᱮᱠ ᱦᱟᱹᱥᱩ ᱦᱚᱸ ᱠᱚᱲᱟᱢ ᱦᱟᱹᱥᱩ ᱫᱚ ᱵᱟᱝ ᱠᱟᱱᱟ᱾ ᱚᱱᱟ ᱠᱤᱱ ᱟᱞᱟᱫᱟ ᱟᱞᱟᱫᱟ᱾ ᱜᱮᱥ ᱛᱮ ᱡᱮᱢᱚᱱ ᱱᱮᱛᱟᱨ ᱯᱟᱹᱴᱷᱩᱣᱟᱹ, ᱡᱩᱣᱟᱹᱱ ᱦᱚᱲ ᱠᱚ ᱜᱮᱥ ᱛᱮ ᱩᱱᱟᱹᱜ ᱵᱚᱭᱮᱥ ᱦᱚᱸ ᱟᱹᱣᱨᱤ ᱦᱩᱭᱩᱜ ᱛᱟᱠᱚᱣᱟ, ᱪᱮᱫᱟᱜ 50 ᱵᱚᱪᱷᱚᱨ ᱟᱹᱣᱨᱤ ᱥᱮᱴᱮᱨ ᱠᱟᱱᱟ, ᱦᱟᱨᱴ ᱮᱴᱮᱠ ᱪᱤᱠᱟᱹᱛᱮ ᱦᱩᱭᱩᱜᱼᱟ? ᱮᱱ ᱨᱮᱦᱚᱸ ᱠᱚᱲᱟᱢ ᱦᱟᱹᱥᱩ ᱠᱟᱱᱟ᱾ ᱪᱮᱫᱟᱜ ᱦᱟᱹᱥᱩ ᱠᱟᱱᱟ? ᱮᱱᱠᱷᱟᱱ ᱚᱱᱟ ᱫᱚ ᱢᱤᱫᱴᱟᱝ ᱜᱮᱥ ᱨᱮᱱᱟᱜ, ᱮᱥᱤᱰᱤᱴᱤ ᱨᱮᱱᱟᱜ ᱞᱚᱪᱷᱚᱱ ᱠᱟᱱᱟ᱾ ᱚᱱᱟᱜᱮ ᱚᱱᱟ ᱵᱟᱹᱲᱛᱤ ᱤᱫᱤ ᱠᱷᱟᱹᱛᱤᱨ ᱞᱟᱡ ᱠᱷᱚᱱ ᱫᱚ ᱠᱚᱲᱟᱢ ᱨᱮ ᱨᱟᱠᱟᱵᱼᱟ, ᱮᱱᱠᱷᱟᱱ ᱚᱸᱰᱮᱱᱟᱜ ᱦᱟᱹᱥᱩ ᱫᱚ ᱚᱱᱚᱵᱚᱨᱚᱛᱚ ᱛᱟᱦᱮᱱᱟ᱾ ᱟᱨ ᱚᱱᱟ ᱤᱫᱤ ᱠᱟᱛᱮ ᱜᱮ ᱛᱮᱦᱮᱧ ᱨᱟᱱᱤᱧ ᱟᱹᱜᱩ ᱟᱠᱟᱫᱼᱟ᱾ ᱫᱮᱞᱟ ᱵᱚ ᱛᱚᱵᱮ ᱵᱚ ᱧᱮᱞᱟ ᱪᱮᱫ ᱤᱧ ᱟᱹᱜᱩ ᱟᱠᱟᱫᱼᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱜ ᱛᱤᱧ ᱯᱮ᱾ ᱟᱨ ᱫᱮᱞᱟ ᱛᱚᱵᱮ ᱵᱚ ᱧᱮᱞ ᱞᱮᱜᱮ ᱪᱮᱫ ᱤᱧ ᱟᱹᱜᱩ ᱟᱠᱟᱫᱼᱟ᱾ ᱛᱚ ᱠᱚᱲᱟᱢ ᱦᱟᱹᱥᱩ ᱵᱟᱠᱷᱨᱟ ᱛᱮᱫᱚ ᱛᱮᱦᱮᱧ ᱟᱹᱰᱤ ᱵᱮᱥ ᱱᱩᱥᱠᱟᱧ ᱟᱹᱜᱩ ᱟᱠᱟᱫᱼᱟ᱾ ᱟᱨ ᱱᱚᱣᱟ ᱫᱚ ᱦᱩᱭᱩᱜ ᱠᱟᱱᱟ ᱵᱮᱫᱽᱱᱟ᱾ ᱵᱮᱫᱽᱱᱟ ᱱᱚᱜᱼᱚᱭ ᱯᱮ ᱧᱮᱞᱮᱜᱼᱟ, ᱱᱚᱣᱟ ᱫᱚ ᱟᱱᱟᱨᱫᱟᱱᱟ, ᱡᱟᱦᱟᱸ ᱵᱮᱫᱽᱱᱟ ᱵᱚᱱ ᱢᱮᱛᱟᱜ ᱠᱟᱱᱟ᱾ ᱱᱚᱣᱟ ᱵᱮᱫᱽᱱᱟ ᱡᱚᱢ ᱫᱚᱵᱚᱱ ᱵᱟᱲᱟᱭᱟ, ᱡᱚᱛᱚ ᱜᱮᱵᱚ ᱡᱚᱢ ᱟᱠᱟᱫ, ᱮᱱᱠᱷᱟᱱ ᱱᱚᱣᱟ ᱡᱚᱢ ᱨᱮᱱᱟᱜ ᱛᱟᱹᱨᱤᱠᱟ ᱵᱟᱝᱵᱚᱱ ᱵᱟᱲᱟᱭᱟ᱾ ᱱᱚᱣᱟ ᱡᱚᱢ ᱨᱮᱱᱟᱜ ᱛᱟᱹᱨᱤᱠᱟ ᱦᱤᱥᱟᱹᱵ ᱛᱮ ᱡᱚᱢ ᱞᱮᱠᱷᱟᱱ ᱨᱟᱱ ᱠᱟᱱᱟ, ᱟᱨ ᱵᱟᱠᱷᱟᱱ ᱫᱚ ᱢᱤᱫ ᱨᱚᱠᱚᱢ ᱯᱷᱚᱞ ᱠᱟᱱᱟ᱾ ᱯᱷᱚᱞ ᱦᱤᱥᱟᱹᱵ ᱛᱮᱢ ᱡᱚᱢ ᱠᱷᱟᱱ ᱜᱩᱱ ᱫᱚ ᱜᱚᱴᱟ ᱯᱟᱲᱟ ᱛᱮᱜᱮ ᱦᱩᱭᱩᱜᱼᱟ᱾ ᱟᱨ ᱡᱟᱦᱟᱸ ᱱᱚᱣᱟ ᱠᱚᱲᱟᱢ ᱦᱟᱹᱥᱩ ᱵᱟᱠᱷᱨᱟ ᱛᱤᱧ ᱞᱟᱹᱭᱮᱜᱼᱟ, ᱱᱚᱣᱟ ᱛᱟᱹᱨᱤᱠᱟ ᱛᱮᱯᱮ ᱡᱚᱢ ᱞᱮᱠᱷᱟᱱ, ᱛᱟᱦᱚᱞᱮ ᱠᱷᱟᱱ ᱠᱚᱲᱟᱢ ᱦᱟᱹᱥᱩ 8 ᱫᱤᱱ ᱜᱟᱱ ᱯᱮ ᱡᱚᱢ ᱧᱟᱢ ᱞᱮᱠᱷᱟᱱ ᱜᱮ ᱠᱚᱲᱟᱢ ᱦᱟᱹᱥᱩ ᱪᱟᱵᱟᱜᱼᱟ᱾ ᱫᱮᱞᱟ ᱵᱚ ᱛᱚᱵᱮ ᱧᱮᱞ ᱞᱮᱜᱮ ᱵᱚ ᱱᱚᱣᱟ ᱨᱟᱱ ᱫᱚ ᱪᱮᱫ ᱞᱮᱠᱟ ᱠᱟᱛᱮ ᱡᱚᱢ ᱦᱩᱭᱩᱜᱼᱟ᱾ ᱱᱚᱣᱟ ᱫᱚ ᱛᱟᱨᱟ ᱠᱮᱪᱟᱜ, ᱢᱤᱫᱴᱤᱡ ᱟᱱᱟᱨᱫᱟᱱᱟ ᱛᱟᱨᱟ ᱠᱮᱪᱟᱜ ᱢᱮ᱾ ᱡᱩᱫᱤ ᱠᱚᱢ ᱯᱩᱭᱥᱟᱹ, ᱡᱩᱫᱤ ᱢᱟᱨᱟᱝ ᱜᱮᱭᱟᱢ, ᱯᱩᱭᱥᱟᱹ ᱴᱟᱠᱟ ᱨᱮᱱᱟᱜ ᱚᱵᱷᱟᱵᱽ, ᱛᱟᱦᱞᱮ ᱢᱤᱫᱴᱟᱝ ᱵᱮᱫᱽᱱᱟ ᱜᱮ ᱪᱟᱨ ᱵᱷᱟᱜᱽ ᱢᱮ᱾ ᱪᱟᱨ ᱵᱷᱟᱜᱽ ᱨᱮ ᱢᱤᱫ ᱵᱷᱟᱜᱽ ᱢᱤᱫ ᱫᱤᱱ ᱵᱟᱨ ᱵᱮᱲᱟ ᱠᱟᱛᱮ ᱡᱚᱢ ᱢᱮ, ᱦᱮᱸ ᱥᱮ ᱵᱟᱝ? ᱟᱨ ᱡᱟᱦᱟᱸᱭ ᱠᱚ ᱯᱩᱭᱥᱟᱹ ᱴᱟᱠᱟ ᱦᱮᱱᱟᱜ ᱛᱟᱵᱚᱱᱟ, ᱩᱱᱠᱩ ᱫᱚ ᱢᱤᱫᱴᱟᱝ ᱵᱮᱫᱽᱱᱟ ᱢᱤᱫ ᱫᱤᱱ ᱵᱚ ᱡᱚᱢᱟ, ᱢᱤᱫᱴᱟᱝ ᱛᱟᱨᱟ ᱠᱮᱪᱟᱜ ᱱᱤᱛᱚᱜ ᱟᱨ ᱛᱟᱨᱟ ᱠᱮᱪᱟᱜ ᱫᱷᱤᱱᱟᱹᱝ᱾ ᱟᱨ ᱡᱩᱫᱤ ᱠᱚᱲᱟᱢ ᱦᱟᱹᱥᱩ ᱚᱱᱠᱟ ᱦᱮᱱᱟᱜ ᱜᱮᱭᱟ, ᱜᱮᱥ ᱛᱮ, ᱮᱥᱤᱰᱤᱴᱤ ᱛᱮ ᱦᱟᱹᱥᱩ ᱠᱟᱱᱟ, ᱛᱟᱦᱞᱮ ᱨᱟᱱ ᱱᱚᱣᱟ ᱢᱟᱛᱚ ᱯᱷᱚᱞ ᱠᱟᱱᱟ, ᱦᱚᱲᱢᱚ ᱨᱮᱢᱟ ᱞᱟᱜᱟᱜ ᱜᱮᱭᱟ ᱡᱟᱦᱟᱸ ᱯᱨᱚᱠᱟᱨ ᱛᱮᱜᱮ᱾ ᱮᱱᱠᱷᱟᱱ ᱫᱚ ᱱᱚᱣᱟ ᱫᱚ ᱡᱚᱢ ᱞᱟᱹᱠᱛᱤ ᱠᱟᱱᱟ᱾ ᱟᱨ ᱱᱚᱣᱟ ᱨᱟᱱ ᱫᱚ ᱪᱮᱫ ᱠᱟᱛᱮ ᱵᱚ ᱡᱚᱢᱟ? ᱱᱚᱜᱼᱚᱭ ᱱᱚᱣᱟ ᱫᱟᱱᱟ, ᱱᱚᱣᱟ ᱪᱷᱟᱹᱠᱱᱤᱡ ᱨᱮᱵᱚᱱ ᱩᱰᱩᱠᱟ᱾ ᱱᱚᱜᱼᱚᱭ ᱪᱷᱟᱹᱠᱱᱤᱡ ᱨᱤᱧ ᱩᱰᱩᱠᱮᱜᱼᱟ᱾ ᱦᱮᱸ, ᱪᱷᱟᱹᱠᱱᱤᱡ ᱨᱮ ᱱᱚᱰᱮᱧ ᱨᱚᱰᱚᱡ ᱩᱰᱩᱠ ᱠᱮᱜᱼᱟ᱾ ᱱᱚᱣᱟ ᱤᱭᱟᱹ ᱡᱟᱠ ᱜᱤᱧ ᱨᱚᱰᱚᱡ ᱠᱮᱜᱼᱟ᱾ ᱡᱟᱦᱟᱸ ᱛᱤᱱᱟᱹᱜ ᱫᱟᱱᱟ ᱩᱰᱩᱠᱮᱱᱟ, ᱟᱨ ᱱᱚᱣᱟ ᱫᱟᱱᱟ ᱦᱚᱸ ᱱᱚᱰᱮ ᱜᱤᱧ ᱨᱚᱰᱚᱡ ᱠᱮᱜᱼᱟ᱾ ᱛᱤ ᱠᱚ ᱥᱟᱯᱷᱟ ᱯᱷᱟᱨᱪᱟ ᱠᱟᱛᱮ ᱱᱚᱣᱟ ᱫᱚ ᱨᱟᱱ ᱞᱮᱠᱟ ᱵᱚᱱ ᱵᱮᱱᱟᱣᱟ᱾ ᱱᱚᱜᱼᱚᱭ ᱨᱚᱥ ᱤᱧ ᱩᱰᱩᱠ ᱠᱮᱜᱼᱟ᱾ ᱟᱨ ᱱᱚᱣᱟ ᱨᱚᱥ ᱫᱚ ᱥᱮᱛᱟᱜ ᱵᱮᱲᱟ ᱡᱮᱢᱚᱱ ᱮᱠᱷᱮᱱ ᱞᱟᱡ ᱨᱮᱜᱮ, ᱱᱚᱣᱟ ᱮᱠᱷᱮᱱ ᱞᱟᱡ ᱨᱮ ᱱᱚᱣᱟ ᱫᱚ ᱴᱟᱴᱠᱟ ᱫᱚ ᱵᱟᱵᱚᱱ ᱧᱩᱭᱟ᱾ ᱵᱟᱥ, ᱦᱮᱸ, ᱡᱟᱦᱟᱸ ᱜᱮ ᱪᱟᱢᱚᱪ ᱛᱮ ᱱᱚᱣᱟ ᱠᱟᱯ ᱠᱷᱚᱱᱟᱜ ᱨᱟᱠᱟᱵ ᱠᱟᱱᱟ, ᱢᱟᱱᱮ ᱟᱫᱷᱟ ᱪᱟᱢᱚᱪ ᱠᱷᱚᱱᱟᱜ ᱦᱚᱸ ᱠᱚᱢ, ᱚᱱᱟ ᱟᱫᱷᱟ ᱪᱟᱢᱚᱪ ᱠᱷᱚᱱᱟᱜ ᱦᱚᱸ ᱠᱚᱢ ᱱᱚᱣᱟ ᱠᱟᱹᱴᱤᱡ ᱠᱟᱹᱴᱤᱡ ᱱᱤᱝᱠᱟᱹ ᱵᱚ ᱧᱩᱭ ᱢᱟ᱾ ᱡᱮᱢᱚᱱ ᱧᱩᱜ ᱢᱟ, ᱧᱩᱜ ᱢᱟ, ᱠᱟᱹᱡ ᱠᱟᱹᱡ ᱛᱮ ᱧᱩᱜ ᱢᱟ, ᱮᱱᱠᱷᱟᱱ 10 ᱢᱤᱱᱤᱴ, 15 ᱢᱤᱱᱤᱴ ᱵᱟᱝ, ᱤᱱᱠᱟᱹ ᱠᱟᱹᱡ ᱠᱟᱹᱡ ᱛᱮᱵᱚᱱ ᱧᱩᱭ ᱢᱟ᱾ ᱠᱟᱹᱡ ᱠᱟᱹᱡ ᱛᱮ ᱚᱱᱠᱟ ᱧᱩ ᱞᱮᱠᱷᱟᱱ ᱥᱮᱛᱟᱜ ᱵᱮᱲᱟ ᱢᱤᱫ ᱫᱷᱟᱣ, ᱟᱨ ᱡᱩᱫᱤ ᱵᱚᱱ ᱫᱟᱲᱮᱭᱟᱜ ᱠᱷᱟᱱ, ᱯᱩᱭᱥᱟᱹ ᱴᱟᱠᱟ ᱦᱮᱱᱟᱜ ᱠᱷᱟᱱ, ᱛᱤᱠᱤᱱ ᱢᱤᱫ ᱫᱷᱟᱣ ᱵᱚᱱ ᱧᱩᱭ ᱢᱟ, ᱟᱨ ᱟᱹᱭᱩᱵ ᱵᱮᱲᱟ ᱢᱤᱫ ᱫᱷᱟᱣ ᱵᱚᱱ ᱧᱩᱭ ᱢᱟ, ᱠᱷᱟᱹᱞᱤ ᱯᱮᱴ ᱨᱮ ᱡᱚᱠᱷᱚᱱ ᱡᱚᱢ ᱢᱟᱲᱟᱝ ᱨᱮ, ᱡᱚᱢ ᱢᱟᱲᱟᱝ ᱨᱮ ᱟᱫᱷᱟ ᱜᱷᱚᱱᱴᱟ ᱜᱟᱱ ᱢᱟᱲᱟᱝ ᱨᱮᱵᱚᱱ ᱡᱚᱢ ᱢᱟ᱾ ᱟᱫᱚ ᱚᱱᱟ ᱫᱚ ᱱᱚᱣᱟ ᱡᱚᱢ ᱞᱮᱠᱷᱟᱱ ᱱᱚᱣᱟ ᱠᱚᱲᱟᱢ ᱦᱟᱹᱥᱩ ᱡᱟᱦᱟᱸ ᱛᱟᱞᱟᱨᱮ ᱱᱚᱣᱟ ᱜᱮᱥ ᱮᱥᱤᱰᱤᱴᱤ ᱵᱟᱠᱷᱨᱟ ᱛᱮ ᱱᱚᱰᱮ ᱠᱟᱲᱟ ᱨᱮ ᱠᱚᱱᱴᱤᱱᱤᱭᱩ ᱦᱟᱹᱥᱩᱣᱟ, ᱚᱱᱟ ᱮᱱᱠᱷᱟᱱ ᱪᱟᱵᱟᱜᱼᱟ, ᱡᱟᱲ ᱥᱮ ᱠᱷᱚᱛᱚᱢᱚᱜᱼᱟ᱾ ᱤᱧᱟᱹᱜ ᱱᱚᱣᱟ ᱫᱚ ᱵᱤᱥᱥᱟᱹᱥ ᱦᱮᱱᱟᱜᱼᱟ᱾ ᱚᱱᱟ ᱠᱷᱟᱹᱛᱤᱨ ᱟᱯᱮ ᱠᱚᱴᱷᱮᱱ ᱤᱧ ᱥᱮᱱᱮᱜᱼᱟ, ᱟᱨ ᱡᱷᱚᱛᱚ ᱫᱤᱥᱚᱢ ᱫᱩᱱᱤᱭᱟᱹ ᱦᱚᱲ ᱱᱚᱣᱟ ᱵᱷᱤᱰᱤᱭᱳ ᱛᱟᱞᱟ ᱛᱮᱠᱚ ᱵᱟᱲᱟᱭ ᱧᱟᱢ ᱢᱟ᱾ ᱟᱨ ᱚᱱᱟ ᱛᱟᱞᱟ ᱛᱮᱜᱮ ᱟᱨ ᱢᱤᱫᱴᱟᱝ ᱠᱟᱛᱷᱟᱧ ᱞᱟᱹᱭᱮᱜᱼᱟ, ᱡᱟᱦᱟᱸ ᱦᱟᱨᱴ ᱮᱴᱮᱠ ᱦᱟᱹᱥᱩ᱾ ᱡᱟᱦᱟᱸᱭ ᱦᱟᱨᱴ ᱮᱴᱮᱠ ᱦᱟᱹᱥᱩ, ᱚᱱᱟ ᱢᱟᱵᱚᱱ ᱵᱩᱡᱷᱟᱹᱣ ᱫᱟᱲᱮᱭᱟᱜ ᱜᱮᱭᱟ, ᱡᱟᱦᱟᱸᱭ ᱩᱢᱮᱨ ᱦᱩᱭ ᱟᱠᱟᱱ ᱛᱟᱭᱟ, 50-60 ᱵᱚᱪᱷᱚᱨ ᱦᱩᱭ ᱟᱠᱟᱱ ᱛᱟᱭᱟ, ᱴᱮᱱᱥᱚᱱ ᱟᱞᱚᱵᱚᱱ ᱦᱟᱛᱟᱣ ᱢᱟ᱾ ᱟᱨ ᱡᱩᱫᱤ ᱚᱱᱠᱟ ᱦᱟᱨᱴ ᱮᱴᱮᱠ ᱧᱩᱛ ᱧᱤᱫᱟᱹ ᱵᱚᱱ ᱵᱩᱡᱷᱟᱹᱣ ᱠᱮᱜᱼᱟ ᱡᱮ ᱱᱩᱭ ᱫᱚ ᱦᱟᱨᱴ ᱮᱴᱮᱠ ᱨᱮᱱᱟᱜ ᱞᱚᱪᱷᱚᱱ ᱦᱩᱭᱟᱭ ᱠᱟᱱᱟ, ᱱᱚᱣᱟ ᱫᱚ ᱟᱹᱠᱩ ᱯᱟᱹᱠᱩᱜ ᱠᱟᱱᱟᱭ, ᱛᱤ ᱡᱟᱸᱜᱟᱭ ᱦᱟᱹᱥᱩᱭᱮ ᱠᱟᱱᱟ, ᱫᱮᱭᱟ ᱦᱟᱹᱥᱩᱭᱮ ᱠᱟᱱᱟ, ᱵᱮᱪᱮᱱᱮ ᱵᱩᱡᱷᱟᱹᱣᱮᱫᱼᱟᱭ, ᱛᱟᱦᱞᱮ ᱱᱚᱣᱟ ᱫᱚ ᱟᱪᱟᱱᱟᱠ ᱜᱮ ᱱᱚᱣᱟ ᱦᱩᱭ ᱟᱫᱮᱭᱟ, ᱱᱚᱣᱟ ᱫᱚ ᱛᱟᱦᱞᱮ ᱦᱟᱨᱴ ᱮᱴᱮᱠ ᱦᱟᱹᱥᱩ ᱠᱟᱱᱟ᱾ ᱛᱟᱦᱞᱮ ᱚᱱᱟ ᱥᱚᱢᱚᱭ ᱨᱮᱫᱚ ᱤᱧᱤᱧ ᱞᱟᱹᱭᱮᱫᱼᱟ, ᱥᱟᱡᱮᱥᱮᱫ ᱯᱮᱭᱟᱹᱧ, ᱡᱩᱫᱤ ᱩᱱᱤ ᱦᱚᱲ ᱩᱱᱟᱹᱜ ᱜᱮ ᱵᱮᱪᱮᱱᱚᱜ ᱠᱟᱱᱟᱭ, ᱫᱚᱢᱮ ᱦᱟᱨᱴ ᱯᱮᱥᱟᱨ ᱵᱟᱲᱦᱟᱣᱟᱭ ᱠᱟᱱᱟ, ᱦᱟᱨᱴ ᱮᱴᱮᱠ ᱯᱟᱨᱤᱥᱟᱱ ᱛᱮ ᱩᱴᱯᱩᱴᱟᱹᱣ ᱠᱟᱱᱟᱭ, ᱩᱱ ᱥᱚᱢᱚᱭ ᱨᱮ ᱮᱠ ᱛᱚ ᱵᱚᱨᱚᱯᱷ ᱢᱮᱱᱟᱜ ᱠᱷᱟᱱ ᱵᱚᱨᱚᱯᱷ ᱨᱮ ᱫᱮᱭᱟ ᱥᱤᱨ ᱨᱮ ᱵᱚᱨᱚᱯᱷ ᱛᱮ ᱜᱟᱥᱟᱣ ᱛᱟᱭ ᱯᱮ ᱫᱮᱭᱟ ᱥᱤᱨ, ᱱᱚᱣᱟ ᱰᱟᱸᱰᱟ ᱪᱮᱛᱟᱱ, ᱚᱱᱟ ᱡᱟᱦᱟᱸ ᱥᱤᱨᱟᱹ ᱦᱮᱱᱟᱜ ᱛᱟᱵᱚᱱᱟ, ᱥᱤᱨ ᱫᱟᱬᱟ ᱡᱟᱦᱟᱸ ᱦᱮᱱᱟᱜ ᱛᱟᱵᱚᱱᱟ, ᱚᱱᱟᱛᱮ ᱚᱱᱟ ᱵᱚᱨᱚᱯᱷ ᱛᱮᱵᱚᱱ ᱚᱸᱰᱮ ᱵᱚᱱ ᱜᱟᱥᱟᱣ ᱨᱮᱭᱟᱲ ᱛᱟᱭ ᱢᱟ᱾ ᱫᱚᱢᱮ ᱨᱮᱭᱟᱲᱮᱭᱟ, ᱤᱠᱷᱟᱹᱱ ᱫᱚ ᱯᱮᱥᱟᱨ ᱟᱬᱜᱚᱱ ᱛᱟᱭᱟ᱾ ᱮᱱᱨᱮᱦᱚᱸ ᱡᱩᱫᱤ ᱟᱨ ᱵᱟᱹᱱᱩᱜ ᱠᱷᱟᱱ ᱫᱚ ᱵᱚᱨᱚᱯᱷ, ᱛᱟᱦᱞᱮ ᱡᱮᱢᱚᱱ ᱟᱛᱳ ᱚᱲᱟᱜ ᱫᱚ ᱵᱟᱹᱱᱩᱜᱼᱟ ᱵᱚᱨᱚᱯᱷ, ᱩᱱ ᱥᱚᱢᱚᱭ ᱫᱚ ᱪᱤᱠᱟᱹᱭ ᱢᱮ, ᱩᱱᱤ ᱫᱚ ᱵᱚᱦᱚᱜ ᱠᱷᱚᱱ ᱫᱟᱜ ᱫᱩᱞᱟᱭ ᱢᱮ᱾ ᱵᱚᱦᱚᱜ ᱠᱷᱚᱱ ᱫᱟᱜ ᱫᱩᱞᱟᱭ ᱢᱮ, ᱩᱢ ᱞᱮᱱᱠᱷᱟᱱ ᱜᱮ, ᱮᱱᱠᱷᱟᱱ ᱜᱮ ᱩᱱᱤᱭᱟᱜ ᱯᱮᱥᱟᱨ ᱫᱚ ᱟᱬᱜᱚᱱ ᱛᱟᱭᱟ᱾ ᱮᱱᱨᱮᱦᱚᱸ ᱡᱩᱫᱤ ᱚᱱᱟ ᱠᱷᱚᱱᱟᱜ ᱵᱟᱹᱲᱛᱤᱭᱮᱱ ᱛᱟᱭᱟ, ᱡᱮ ᱱᱚᱣᱟ ᱫᱚ ᱫᱟᱜ ᱫᱩᱞ ᱥᱚᱢᱚᱭ ᱦᱚᱸ ᱵᱟᱭ ᱮᱢᱚᱜ ᱠᱟᱱᱟᱭ, ᱩᱱᱟᱹᱜ ᱦᱟᱨᱴ ᱮᱴᱮᱠᱚᱜ ᱠᱟᱱᱟᱭ, ᱛᱟᱦᱞᱮ ᱰᱟᱴᱟ ᱟᱭᱨᱤ ᱜᱮᱨ ᱨᱮ ᱜᱩᱸᱰᱟᱹ ᱢᱟᱹᱨᱤᱪ ᱵᱚᱱ ᱞᱮᱣᱦᱟ ᱠᱟᱛᱮᱫ ᱵᱚᱱ ᱧᱩᱣᱟᱭ ᱢᱟ᱾ ᱡᱮᱢᱚᱱ ᱰᱟᱴᱟ ᱟᱭᱨᱤ ᱜᱮᱨᱟᱭ, ᱩᱱ ᱥᱚᱢᱚᱭ ᱨᱮ ᱜᱩᱸᱰᱟᱹ ᱢᱟᱹᱨᱤᱪ ᱞᱮᱣᱦᱟ ᱠᱟᱛᱮ ᱵᱚᱱ ᱧᱩᱭᱟ᱾ ᱛᱟᱦᱞᱮ ᱠᱷᱟᱱ ᱜᱮ ᱚᱱᱮ ᱡᱮ ᱦᱚᱲᱢᱚ ᱥᱤᱛᱷᱤᱞᱚᱜ ᱠᱟᱱ ᱛᱟᱭᱟ, ᱚᱱᱮ ᱡᱮ ᱦᱟᱨᱴ ᱮᱴᱮᱠ ᱢᱟᱭᱟᱝ ᱠᱚ ᱤᱭᱟᱹᱜ ᱠᱟᱱ ᱛᱟᱭᱟ, ᱵᱟᱹᱰᱟᱹᱜ ᱠᱟᱱ ᱛᱟᱭᱟ, ᱛᱟᱦᱞᱮ ᱚᱱᱟ ᱜᱩᱸᱰᱟᱹ ᱢᱟᱹᱨᱤᱪ ᱫᱚ ᱡᱚᱛᱚ ᱚᱲᱟᱜ ᱨᱮᱵᱚ ᱫᱚᱦᱚ ᱠᱟᱜ ᱢᱟ᱾ ᱚᱱᱠᱟ ᱥᱚᱢᱚᱭ ᱦᱩᱭ ᱞᱮᱱᱠᱷᱟᱱ ᱫᱚᱨᱠᱟᱨ ᱡᱟᱹᱱᱤ ᱵᱚᱱ ᱵᱮᱵᱚᱦᱟᱨ ᱢᱟ, ᱟᱨ ᱵᱟᱠᱷᱟᱱ ᱫᱚ ᱚᱱᱟ ᱫᱚ ᱵᱟᱵᱚᱱ ᱮᱢᱟᱭᱟ᱾ ᱡᱮᱢᱚᱱ ᱚᱱᱟ ᱢᱟᱲᱟᱝ ᱨᱮᱜᱮ ᱵᱚᱱ ᱴᱷᱤᱠᱟᱹ ᱜᱚᱫ ᱢᱟ ᱱᱚᱣᱟ ᱦᱟᱨᱴ ᱮᱴᱮᱠ ᱨᱮᱱᱟᱜ, ᱡᱮᱢᱚᱱ ᱵᱟᱛᱷᱨᱩᱢ ᱪᱟᱞᱟᱜ ᱥᱟᱱᱟᱭᱮ ᱠᱟᱱᱟ, ᱥᱟᱨᱟᱫᱤᱱ ᱪᱟᱞᱟᱜ ᱥᱟᱱᱟᱭᱮ ᱠᱟᱱᱟ, ᱱᱚᱣᱟ ᱠᱚ ᱟᱠᱩ ᱯᱟᱠᱩᱜ ᱠᱟᱱᱟᱭ, ᱩᱱ ᱥᱚᱢᱚᱭ ᱫᱚ ᱱᱚᱣᱟ ᱵᱚᱦᱚᱜ ᱠᱷᱚᱱ ᱩᱢ ᱟᱬᱜᱚᱭᱮᱢ, ᱟᱨ ᱵᱟᱠᱷᱟᱱ ᱱᱚᱣᱟ ᱥᱤᱨᱟᱹ ᱨᱮ, ᱥᱤᱨ ᱫᱟᱬᱟ ᱨᱮ ᱵᱚᱨᱚᱯᱷ ᱜᱟᱥᱟᱣᱟᱭ ᱢᱮ᱾ ᱟᱨ ᱱᱚᱣᱟ ᱡᱚᱛᱚ ᱦᱚᱲ ᱚᱲᱟᱜ ᱨᱮᱜᱮ ᱜᱩᱸᱰᱟᱹ ᱢᱟᱹᱨᱤᱪ ᱫᱚᱵᱚᱱ ᱫᱚᱦᱚ ᱠᱟᱜ ᱢᱟ᱾ ᱴᱷᱤᱠ ᱜᱮᱭᱟ, ᱢᱟ ᱛᱟᱦᱞᱮ ᱱᱚᱝᱠᱟ ᱜᱮ ᱟᱨᱚ ᱵᱷᱤᱰᱤᱭᱳ ᱟᱹᱜᱩ ᱠᱟᱛᱮᱧ ᱦᱮᱡ ᱠᱚᱜᱼᱟ᱾ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱟᱯᱮ ᱥᱟᱞᱟᱜ ᱤᱧ ᱥᱮᱭᱟᱨᱟ᱾ ᱤᱧᱟᱹᱜ ᱡᱚᱦᱟᱨ ᱜᱮ᱾